AI ᱛᱮ ᱵᱷᱤᱰᱤᱭᱳ ᱵᱮᱱᱟᱣ ᱠᱟᱛᱮ ᱚᱱᱟ ᱵᱷᱤᱰᱤᱭᱳ ᱯᱷᱮᱥᱵᱩᱠ, ᱤᱭᱩᱴᱤᱭᱩᱵ ᱨᱮ ᱯᱳᱥᱴ ᱠᱟᱛᱮ ᱪᱤᱠᱟᱹᱛᱮ ᱢᱟᱱᱛᱷᱞᱤ 5000 ᱠᱷᱚᱱ ᱥᱴᱟᱨᱴ ᱠᱟᱛᱮ 1 ᱞᱟᱠᱷ ᱴᱟᱠᱟ ᱤᱱᱠᱟᱢ ᱜᱟᱱᱚᱜᱼᱟ, ᱚᱱᱟ ᱠᱚ ᱥᱟᱱᱟᱢᱟᱜ ᱜᱮ A to Z ᱱᱚᱣᱟ ᱵᱷᱤᱰᱤᱭᱳ ᱨᱤᱧ ᱢᱮᱛᱟ ᱯᱮᱭᱟ᱾ ᱦᱳᱭ ᱜᱟᱛᱮ ᱠᱚ, ᱠᱩᱠᱢᱩ ᱞᱮᱠᱟ ᱟᱸᱡᱚᱢᱚᱜ ᱠᱟᱱ ᱨᱮᱦᱚᱸ ᱚᱱᱟ ᱫᱚ ᱥᱟᱹᱨᱤ ᱠᱟᱛᱷᱟ ᱠᱟᱱᱟ᱾ ᱚᱱᱟ ᱠᱷᱟᱹᱛᱤᱨ ᱛᱮ ᱡᱟᱦᱟᱸᱭ ᱥᱟᱹᱨᱤ ᱥᱟᱹᱨᱤ ᱜᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ AI video ᱵᱮᱱᱟᱣ ᱠᱟᱛᱮ, ᱩᱱᱠᱩ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱥᱮ ᱞᱟᱥᱴ ᱫᱷᱟᱹᱵᱤᱡ ᱧᱮᱞ ᱛᱟᱵᱚᱱ ᱯᱮ᱾ ᱡᱚᱛᱚ ᱠᱷᱚᱱ ᱯᱳᱭᱞᱳ ᱵᱟᱲᱟᱭ ᱦᱩᱭᱩᱜ ᱛᱟᱵᱚᱱᱟ AI ᱛᱮ ᱵᱷᱤᱰᱤᱭᱳ ᱵᱮᱱᱟᱣ ᱞᱟᱹᱜᱤᱫ ᱪᱮᱫ ᱪᱮᱫ ᱴᱩᱞᱥ ᱠᱚ ᱤᱭᱩᱡᱽ ᱦᱩᱭᱩᱜ ᱛᱟᱵᱚᱱᱟ᱾ ᱯᱷᱟᱥᱴ ᱴᱩᱞᱥ ᱫᱚ ᱦᱩᱭᱩᱜ ᱠᱟᱱᱟ ChatGPT, ᱡᱮᱢᱤᱱᱟᱭ ᱟᱨ ᱵᱟᱝᱠᱷᱟᱱ ᱰᱤᱯᱥᱤᱠ ᱮᱢᱟᱱ ᱠᱷᱚᱱ ᱢᱤᱫᱴᱟᱝ ᱵᱷᱤᱰᱤᱭᱳ ᱵᱮᱱᱟᱣ ᱞᱟᱹᱜᱤᱫ ᱡᱚᱛᱚ ᱠᱷᱚᱱ ᱤᱢᱯᱚᱨᱴᱮᱱᱴ ᱡᱤᱱᱤᱥ ᱥᱠᱨᱤᱯᱴ ᱥᱮ ᱥᱴᱳᱨᱤ ᱴᱮᱞᱤᱝ ᱵᱮᱱᱟᱣ ᱦᱩᱭᱩᱜ ᱛᱟᱵᱚᱱᱟ᱾ ᱴᱷᱤᱠ ᱴᱷᱟᱠ ᱯᱨᱚᱢᱯᱴ ᱚᱞ ᱞᱮᱱᱠᱷᱟᱱ ᱢᱤᱫᱴᱟᱝ ᱟᱹᱰᱤ ᱱᱟᱯᱟᱭ ᱥᱠᱨᱤᱯᱴ ᱚᱞ ᱠᱟᱛᱮ ᱮᱢᱟ ᱵᱚᱱᱟᱭ᱾ ᱚᱱᱟᱨᱮ ᱦᱤᱭᱩᱢᱮᱱ ᱴᱟᱪ ᱦᱚᱸ ᱛᱟᱦᱮᱱᱟ᱾ ᱚᱠᱚᱭ ᱦᱚᱸ ᱵᱟᱝᱠᱚ ᱵᱩᱡᱽ ᱫᱟᱲᱮᱭᱟᱜᱼᱟ ᱱᱚᱣᱟ ᱫᱚ AI ᱛᱮ ᱵᱮᱱᱟᱣ ᱠᱟᱱᱟ ᱥᱮ ᱢᱟᱹᱱᱢᱤ ᱱᱤᱡᱮᱭ ᱵᱮᱱᱟᱣ ᱠᱟᱫᱟᱭ᱾ ᱥᱠᱨᱤᱯᱴ ᱫᱚ ᱟᱢ ᱡᱟᱦᱟᱸ ᱞᱮᱝᱜᱩᱭᱮᱡᱽ ᱨᱮᱱ ᱚᱰᱤᱭᱮᱱᱥ ᱮᱢ ᱴᱟᱨᱜᱮᱴ ᱮᱫ ᱠᱚᱣᱟ, ᱦᱤᱱᱫᱤ ᱛᱟᱢ, ᱵᱟᱝᱞᱟ ᱛᱟᱢ, ᱤᱝᱞᱤᱥ ᱛᱟᱢ, ᱳᱰᱤᱭᱟ ᱛᱟᱢ, ᱡᱟᱦᱟᱸ ᱛᱮᱜᱮᱢ ᱢᱚᱱᱮᱭᱮᱫᱟ ᱚᱱᱟ ᱛᱮᱜᱮᱢ ᱠᱚᱨᱟᱣ ᱫᱟᱲᱮᱭᱟᱜᱼᱟ᱾ ᱟᱨ ᱱᱚᱣᱟ ᱴᱩᱞᱥ ᱠᱚᱫᱚ ᱯᱷᱨᱤ ᱛᱮᱜᱮ ᱤᱭᱩᱡᱽ ᱜᱟᱱᱚᱜᱼᱟ, ᱢᱮᱱᱫᱚ ᱠᱳᱱᱳ ᱠᱟᱹᱣᱰᱤ ᱜᱮ ᱵᱟᱝ ᱞᱟᱜᱟᱜᱼᱟ᱾ ᱵᱷᱤᱰᱤᱭᱳ ᱨᱮᱱᱟᱜ ᱥᱠᱨᱤᱯᱴ ᱢᱟ ᱵᱮᱱᱟᱣᱮᱱ ᱛᱟᱢᱟ, ᱤᱱᱟᱹ ᱛᱟᱭᱚᱢ AI ᱛᱮᱜᱮ ᱵᱷᱚᱭᱮᱥ ᱡᱮᱱᱟᱨᱮᱴ ᱦᱩᱭᱩᱜ ᱛᱟᱢᱟ᱾ ᱡᱟᱦᱟᱸᱭ ᱡᱩᱫᱤ ᱱᱚᱝᱠᱟ ᱯᱮ ᱢᱚᱱᱮᱭᱮᱫ ᱠᱷᱟᱱ ᱱᱤᱡᱮᱨᱟᱜ ᱵᱷᱚᱭᱮᱥ ᱞᱮ ᱤᱭᱩᱡᱟ, ᱚᱱᱟ ᱦᱚᱸᱯᱮ ᱠᱚᱨᱟᱣ ᱫᱟᱲᱮᱭᱟᱜ ᱜᱮᱭᱟ᱾ ᱟᱨ ᱡᱟᱦᱟᱸᱭ ᱠᱚᱴᱷᱮᱱ ᱴᱟᱭᱤᱢ ᱵᱟᱹᱱᱩᱜ ᱟᱠᱟᱫᱟ, ᱩᱱᱠᱩ ᱠᱚᱫᱚ ElevenLabs ᱠᱷᱚᱱ ᱯᱷᱨᱤ ᱛᱮ ᱱᱟᱯᱟᱭ ᱱᱟᱯᱟᱭ AI voice ᱯᱮ ᱡᱮᱱᱟᱨᱮᱴ ᱫᱟᱲᱮᱭᱟᱜᱼᱟ᱾ ᱥᱠᱨᱤᱯᱴ ᱦᱩᱭᱱᱟ, ᱵᱷᱚᱭᱮᱥ ᱦᱚᱸ ᱨᱮᱰᱤᱭᱮᱱᱟ, ᱤᱱᱟᱹ ᱛᱟᱭᱚᱢ ᱵᱷᱤᱰᱤᱭᱳ ᱯᱷᱩᱴᱮᱡᱽ ᱠᱚ ᱵᱮᱱᱟᱣ ᱦᱩᱭᱩᱜ ᱛᱟᱵᱚᱱᱟ᱾ ᱡᱟᱦᱟᱸ AI tools ᱛᱮ ᱥᱠᱨᱤᱯᱴ ᱯᱮ ᱵᱮᱱᱟᱣ ᱟᱠᱟᱫᱟ, ᱢᱮᱱᱫᱚ ChatGPT, ᱡᱮᱢᱤᱱᱟᱭ ᱮᱱᱰ ᱰᱤᱯᱥᱤᱠ ᱮᱢᱟᱱ ᱠᱚ ᱠᱷᱚᱱ ᱵᱷᱤᱰᱤᱭᱳ ᱵᱮᱱᱟᱣ ᱨᱮᱱᱟᱜ ᱠᱞᱤᱯᱥ ᱠᱚ ᱵᱮᱱᱟᱣ ᱞᱟᱹᱜᱤᱫ ᱯᱨᱚᱢᱯᱴ ᱚᱞ ᱦᱚᱪᱚᱭ ᱦᱩᱭᱩᱜ ᱛᱟᱵᱚᱱᱟ᱾ ᱡᱮᱞᱮᱠᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱧ ᱫᱚ ᱰᱤᱯᱥᱤᱠ ᱠᱷᱚᱱ ᱵᱷᱤᱰᱤᱭᱳ ᱵᱮᱱᱟᱣ ᱨᱮᱱᱟᱜ ᱯᱨᱚᱢᱯᱴ ᱤᱧ ᱚᱞ ᱦᱚᱪᱚ ᱟᱠᱟᱫᱮᱭᱟ᱾ ᱱᱚᱣᱟ ᱯᱨᱚᱢᱯᱴ ᱠᱚ ᱠᱚᱯᱤ ᱠᱟᱛᱮ ᱞᱤᱭᱳᱱᱟᱨᱰᱳ AI ᱟᱨ ᱵᱟᱝᱠᱷᱟᱱ ᱰᱤᱡᱟᱭᱤᱱ AI tools ᱠᱷᱚᱱ ᱯᱷᱳᱴᱳ ᱠᱚ ᱡᱮᱱᱟᱨᱮᱴ ᱦᱩᱭᱩᱜ ᱛᱟᱵᱚᱱᱟ᱾ ᱱᱚᱣᱟ ᱠᱤᱱ ᱵᱟᱨᱭᱟ ᱴᱩᱞᱥ ᱜᱮ ᱯᱳᱭᱞᱳ ᱫᱚ ᱢᱤᱫᱴᱟᱝ ᱮᱠᱟᱣᱩᱱᱴ ᱞᱟᱹᱜᱤᱫ ᱠᱤᱪᱷᱩᱜᱟᱱ ᱠᱨᱮᱰᱤᱴ ᱯᱷᱨᱤ ᱛᱮᱠᱚ ᱮᱢᱚᱜᱼᱟ, ᱚᱱᱟ ᱛᱟᱭᱚᱢ ᱫᱚ ᱠᱟᱹᱣᱰᱤ ᱞᱟᱜᱟᱜᱼᱟ᱾ ᱢᱮᱱᱠᱷᱟᱱ ᱟᱞᱚᱯᱮ ᱴᱮᱱᱥᱮᱱᱚᱜᱼᱟ, ᱞᱟᱭᱤᱯᱷ ᱴᱟᱭᱤᱢ ᱪᱤᱠᱟᱹᱛᱮ ᱯᱷᱨᱤ ᱛᱮ ᱮᱠᱥᱮᱥ ᱦᱟᱛᱟᱣ ᱜᱟᱱᱚᱜᱼᱟ ᱚᱱᱟ ᱦᱚᱸᱧ ᱢᱮᱛᱟ ᱯᱮᱭᱟ᱾ ᱯᱷᱩᱴᱮᱡᱽ ᱠᱚ ᱵᱮᱱᱟᱣ ᱠᱟᱛᱮ ᱞᱩᱢᱟ ᱞᱮᱵᱥ ᱟᱨ ᱵᱟᱝᱠᱷᱟᱱ ᱠᱞᱤᱝ ᱮᱢᱟᱱ AI tools ᱨᱮ ᱥᱮᱢ ᱯᱷᱩᱴᱮᱡᱽ ᱠᱚ ᱟᱯᱞᱳᱰ ᱠᱟᱛᱮ ᱱᱚᱝᱠᱟᱱ ᱨᱤᱭᱮᱞᱤᱥᱴᱤᱠ ᱵᱷᱤᱰᱤᱭᱳ ᱠᱚᱭᱮᱠ ᱢᱤᱱᱤᱴ ᱛᱮᱜᱮ ᱯᱮ ᱵᱮᱱᱟᱣ ᱫᱟᱲᱮᱭᱟᱜᱼᱟ᱾ ᱢᱩᱪᱟᱹᱫ ᱨᱮ ᱡᱷᱚᱛᱚ ᱠᱤᱪᱷᱩ ᱡᱚᱠᱷᱚᱱ ᱨᱮᱰᱤᱭᱮᱱ ᱛᱟᱢᱟ, ᱫᱮᱱ ᱠᱮᱯᱠᱟᱴ ᱟᱨ ᱵᱟᱝᱠᱷᱟᱱ ᱠᱮᱱᱵᱷᱟ ᱨᱮ ᱱᱚᱣᱟ ᱵᱷᱤᱰᱤᱭᱳ ᱠᱞᱤᱯᱥ ᱠᱚ ᱟᱨ ᱚᱰᱤᱭᱳ ᱠᱞᱤᱯᱥ ᱠᱚ ᱟᱯᱞᱳᱰ ᱠᱟᱛᱮ ᱢᱤᱫᱴᱟᱝ ᱟᱹᱰᱤ ᱱᱟᱯᱟᱭ ᱨᱤᱭᱮᱞᱤᱥᱴᱤᱠ ᱵᱷᱤᱰᱤᱭᱳ ᱵᱚᱱ ᱠᱨᱤᱭᱮᱴ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱠᱚ ᱥᱳᱥᱟᱞ ᱢᱤᱰᱤᱭᱟ ᱯᱞᱟᱴᱯᱷᱚᱨᱢ ᱨᱮ ᱯᱳᱥᱴ ᱠᱟᱛᱮ ᱮᱰ ᱨᱮᱵᱷᱤᱱᱤᱭᱩ ᱦᱚᱸ ᱡᱮᱱᱟᱨᱮᱴ ᱜᱟᱱᱚᱜᱼᱟ ᱟᱨ ᱥᱟᱶᱛᱮ ᱟᱢᱟᱜ ᱱᱤᱡᱮᱨᱟᱜ ᱯᱟᱨᱥᱚᱱᱟᱞ ᱵᱨᱮᱱᱰᱤᱝ ᱦᱚᱸᱯᱮ ᱠᱚᱨᱟᱣ ᱫᱟᱲᱮᱭᱟᱜᱼᱟ᱾ ᱱᱚᱣᱟ ᱠᱚ ᱡᱟᱦᱟᱸ ᱛᱤᱱᱟᱹᱜ ᱯᱨᱚᱥᱮᱥ ᱠᱚᱧ ᱞᱟᱹᱭ ᱠᱮᱫᱟ, ᱱᱚᱣᱟ ᱠᱚ ᱥᱟᱱᱟᱢᱟᱜ ᱜᱮ ᱚᱞ ᱤᱛᱩᱱ AI video creation project ᱞᱮ ᱥᱮᱬᱟ ᱟᱠᱚ ᱠᱟᱱᱟ, ᱚᱱᱟ ᱦᱚᱸ ᱟᱵᱚᱣᱟᱜ ᱟᱭᱳ ᱟᱲᱟᱝ ᱥᱟᱱᱛᱟᱲᱤ ᱛᱮ᱾ ᱟᱨ ᱞᱩᱢᱟ ᱞᱮᱵᱥ ᱞᱮᱠᱟᱱ AI tools ᱨᱮ 13,000 ᱥᱮ 13,000 ᱨᱮᱱᱟᱜ ᱠᱨᱮᱰᱤᱴ ᱯᱷᱨᱤ ᱛᱮᱞᱮ ᱮᱢᱟ ᱠᱚ ᱠᱟᱱᱟ᱾ ᱱᱚᱣᱟ ᱞᱟᱹᱜᱤᱫ ᱫᱚ ᱮᱠᱥᱴᱨᱟ ᱠᱳᱱᱳ ᱯᱚᱭᱥᱟ ᱫᱚ ᱵᱟᱝ ᱞᱟᱜᱟᱜ ᱠᱟᱱᱟ᱾ ᱟᱨ ᱪᱤᱠᱟᱹ ᱞᱮᱠᱟᱛᱮ ᱞᱤᱭᱳᱱᱟᱨᱰᱳ ᱠᱷᱚᱱ ᱞᱟᱭᱤᱯᱷ ᱴᱟᱭᱤᱢ ᱯᱷᱨᱤ ᱛᱮ ᱮᱠᱥᱮᱥ ᱜᱟᱱᱚᱜᱼᱟ, ᱚᱱᱟ ᱦᱚᱸᱞᱮ ᱥᱮᱬᱟ ᱟᱠᱚ ᱠᱟᱱᱟ ᱟᱞᱮᱭᱟᱜ ᱱᱚᱣᱟ ᱚᱞ ᱤᱛᱩᱱ AI video creation project ᱨᱮ᱾ ᱱᱚᱣᱟ ᱯᱨᱚᱡᱮᱠᱴ ᱨᱮᱱᱟᱜ ᱴᱳᱴᱟᱞ ᱠᱳᱨᱥ ᱯᱷᱤ ᱫᱚ ᱦᱩᱭᱩᱜ ᱠᱟᱱᱟ 3000 ᱚᱱᱞᱤ, ᱟᱨ ᱠᱳᱨᱥ ᱰᱤᱭᱩᱨᱮᱥᱚᱱ ᱫᱚ ᱦᱩᱭᱩᱜ ᱠᱟᱱᱟ 2 ᱢᱟᱱᱛᱷ᱾ ᱠᱞᱟᱥ ᱫᱚ ᱩᱭᱤᱠᱞᱤ ᱵᱟᱨ ᱫᱤᱱ ᱦᱩᱭᱩᱜᱼᱟ, ᱟᱨ ᱠᱞᱟᱥ ᱫᱚ ᱞᱟᱭᱤᱵᱷ ᱠᱞᱟᱥ ᱦᱩᱭᱩᱜᱼᱟ ᱜᱩᱜᱚᱞ ᱢᱤᱴ ᱛᱟᱞᱟᱛᱮ᱾ ᱡᱟᱦᱟᱸᱭ ᱠᱚ ᱡᱩᱫᱤ ᱞᱟᱭᱤᱵᱷ ᱠᱞᱟᱥ ᱵᱟᱝ ᱯᱮ ᱮᱴᱮᱱᱰ ᱫᱟᱲᱮᱭᱟᱜᱼᱟ, ᱩᱱᱠᱩ ᱞᱟᱹᱜᱤᱫ ᱨᱮᱠᱚᱨᱰᱮᱰ ᱠᱞᱟᱥ ᱨᱮᱱᱟᱜ ᱦᱚᱸ ᱵᱮᱵᱚᱥᱛᱷᱟ ᱢᱮᱱᱟᱜ ᱟᱠᱟᱫᱟ᱾ ᱢᱟ ᱮᱱᱠᱷᱟᱱ AI video ᱵᱮᱱᱟᱣ ᱠᱟᱛᱮ ᱤᱱᱠᱟᱢ ᱨᱮᱱᱟᱜ ᱮᱢ ᱩᱭᱦᱟᱹᱨᱮᱫ ᱠᱷᱟᱱ, ᱮᱢ ᱟᱠᱟᱱ ᱱᱚᱢᱵᱟᱨ ᱨᱮ ᱠᱚᱞ ᱢᱮ ᱟᱨ ᱵᱟᱝᱠᱷᱟᱱ ᱦᱳᱣᱟᱴᱥᱮᱯ ᱨᱮᱢ ᱢᱮᱥᱮᱡᱽ ᱫᱟᱲᱮᱭᱟᱜᱼᱟ᱾ ᱚᱠᱟ ᱞᱮᱠᱟᱛᱮ ᱡᱚᱭᱮᱱ ᱦᱩᱭᱩᱜᱼᱟ, ᱪᱮᱫ ᱠᱚ ᱪᱤᱠᱟᱹᱭ ᱦᱩᱭᱩᱜᱼᱟ, ᱥᱟᱱᱟᱢᱟᱜ ᱜᱮ ᱱᱚᱰᱮ ᱞᱮ ᱢᱮᱛᱟ ᱯᱮᱭᱟ᱾ ᱟᱨ ᱱᱚᱣᱟ ᱠᱚ ᱥᱟᱱᱟᱢᱟᱜ ᱜᱮ ᱟᱯᱮᱭᱟᱜ ᱱᱤᱡᱮᱨᱟᱜ ᱢᱳᱵᱟᱭᱤᱞ ᱛᱮᱜᱮ ᱯᱮ ᱠᱚᱨᱟᱣ ᱫᱟᱲᱮᱭᱟᱜᱼᱟ᱾ ᱟᱨ ᱡᱟᱦᱟᱸᱭ ᱠᱚᱣᱟᱜ ᱞᱮᱯᱴᱚᱯ ᱢᱮᱱᱟᱜᱼᱟ, ᱩᱱᱠᱩ ᱦᱚᱸ ᱟᱯᱮᱭᱟᱜ ᱞᱮᱯᱴᱚᱯ ᱛᱮᱜᱮ ᱯᱮ ᱠᱚᱨᱟᱣ ᱫᱟᱲᱮᱭᱟᱜᱼᱟ᱾ ᱟᱨ ᱢᱤᱫᱴᱟᱝ ᱤᱢᱯᱚᱨᱴᱮᱱᱴ ᱠᱟᱛᱷᱟᱧ ᱢᱮᱛᱟ ᱯᱮᱜᱮ, 13,000 ᱥᱮ 13,000 ᱨᱮᱱᱟᱜ ᱡᱟᱦᱟᱸ ᱞᱩᱢᱟ ᱞᱮᱵᱥ ᱨᱮ ᱠᱨᱮᱰᱤᱴ ᱞᱮ ᱮᱢᱟ ᱠᱚ ᱠᱟᱱᱟ ᱯᱷᱨᱤ ᱛᱮ, ᱚᱱᱟ ᱫᱚ ᱟᱨ ᱢᱟᱛᱨᱚ 4 ᱫᱤᱱ ᱜᱮ ᱥᱟᱨᱮᱡ ᱢᱮᱱᱟᱜ ᱟᱠᱟᱫᱟ᱾ ᱚᱱᱟ ᱛᱟᱭᱚᱢ ᱫᱚ ᱚᱱᱟ ᱠᱨᱮᱰᱤᱴ ᱠᱟᱨᱰ ᱠᱚ ᱵᱟᱝ ᱦᱚᱸᱭ ᱥᱟᱯᱳᱨᱴ ᱫᱟᱲᱮᱭᱟᱜᱼᱟ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, 4 ᱫᱤᱱ ᱞᱟᱦᱟ ᱡᱟᱦᱟᱸᱭ ᱯᱮ ᱡᱚᱭᱮᱱᱟ, ᱩᱱᱠᱩ ᱠᱚᱫᱚ ᱯᱩᱨᱟᱹ ᱯᱷᱨᱤ ᱛᱮᱜᱮ ᱱᱚᱣᱟ 13,000 ᱴᱟᱠᱟ ᱥᱮ 13,000 ᱨᱮᱱᱟᱜ ᱠᱨᱮᱰᱤᱴ ᱠᱟᱨᱰ ᱯᱷᱨᱤ ᱛᱮᱞᱮ ᱮᱢᱟ ᱯᱮᱭᱟ᱾